ᱥᱳ ᱦᱮᱞᱳ, ᱡᱚᱦᱟᱨ ᱜᱮ ᱥᱟᱱᱟᱢ ᱠᱚ, ᱤᱧ ᱜᱮ ᱮᱥ ᱠᱮ ᱥᱚᱨᱮᱱ, ᱟᱯᱮ ᱥᱟᱱᱟᱢ ᱠᱚ ᱥᱟᱹᱜᱩᱱ ᱫᱟᱨᱟᱢᱮᱫ ᱯᱮ ᱛᱟᱵᱚᱱᱟ ᱢᱟᱢᱚ ᱚᱲᱟᱜ ᱠᱷᱚᱱ᱾ ᱤᱧ ᱜᱮ ᱮᱥ ᱠᱮ ᱥᱚᱨᱮᱱ᱾ ᱢᱟ ᱴᱷᱤᱠ ᱜᱮᱭᱟ ᱛᱟᱵᱚᱱ᱾ ᱟᱨ ᱛᱮᱦᱮᱧ ᱫᱚ ᱪᱟᱞᱟᱣ ᱦᱩᱭᱩᱜ ᱠᱟᱱᱟ ᱡᱷᱟᱲᱜᱨᱟᱢ ᱯᱩᱨᱟᱹ ᱥᱮᱛᱟᱜ ᱥᱮᱛᱟᱜ ᱜᱮ᱾ ᱩᱱᱟᱹᱜ ᱨᱮᱭᱟᱲ ᱨᱮᱭᱟᱲ ᱤᱧ ᱵᱮᱨᱮᱫ ᱟᱠᱟᱱ ᱛᱮᱦᱮᱧ ᱫᱚ ᱟᱹᱰᱤ ᱥᱮᱛᱟᱜ ᱨᱮ᱾ ᱟᱨ ᱞᱟᱦᱟ ᱵᱷᱤᱰᱤᱭᱳ ᱨᱮ ᱡᱟᱦᱟᱸ ᱞᱮᱠᱟ ᱯᱮ ᱧᱮᱞ ᱞᱮᱫ ᱛᱟᱦᱮᱸᱫ ᱠᱤ ᱟᱞᱦᱟᱫᱤ ᱥᱟᱞᱟᱜ ᱵᱟᱹᱧ ᱧᱟᱯᱟᱢ ᱫᱟᱲᱮᱭᱟᱜᱼᱟ, ᱵᱟᱹᱧ ᱪᱟᱞᱟᱣ ᱫᱟᱲᱮᱭᱟᱜᱼᱟ, ᱚᱱᱟ ᱯᱨᱳᱜᱨᱟᱢ ᱵᱟᱹᱧ ᱮᱴᱮᱱᱰ ᱫᱟᱲᱮᱭᱟᱜᱼᱟ, ᱵᱟᱴ ᱩᱱᱤᱧ ᱢᱮᱥᱮᱡᱽ ᱟᱫᱮ ᱛᱟᱦᱮᱸᱜᱼᱟ, ᱟᱫᱚ ᱨᱤᱯᱞᱟᱭ ᱟᱠᱟᱫ ᱛᱟᱦᱮᱸᱜ, ᱦᱤᱡᱩᱜ ᱠᱟᱱᱟᱢ ᱥᱮ ᱱᱚᱝᱠᱟ ᱱᱚᱝᱠᱟ ᱫᱷᱟᱨᱟ ᱦᱟᱸᱜ᱾ ᱛᱚ ᱟᱫᱚᱧ ᱢᱮᱛᱟᱭ ᱠᱟᱱᱟ, "ᱥᱳ ᱥᱚᱨᱤ ᱫᱤᱫᱤ, ᱵᱟᱹᱧ ᱪᱟᱞᱟᱣ ᱫᱟᱲᱮᱭᱟᱜᱼᱟ ᱱᱚᱝᱠᱟ ᱱᱚᱝᱠᱟ᱾" ᱟᱫᱚᱧ ᱠᱩᱞᱤ ᱠᱮᱫᱮᱭᱟ, "ᱛᱤᱨᱮᱯᱮ ᱪᱟᱞᱟᱜ ᱠᱟᱱᱟ?" ᱟᱫᱚ ᱠᱚ ᱞᱟᱹᱭᱮᱫᱼᱟ, "ᱛᱮᱦᱮᱧ 9 ᱵᱟᱡᱮ ᱛᱮ ᱥᱮ 9:30 ᱵᱟᱡᱮ ᱴᱨᱮᱱ ᱢᱮᱱᱟᱜ ᱛᱟᱠᱚᱣᱟ᱾" ᱟᱫᱚᱧ ᱢᱮᱛᱟᱭ ᱠᱟᱱᱟ, "ᱚᱱᱟ ᱞᱟᱦᱟ ᱨᱤᱧ ᱪᱟᱞᱟᱜ ᱠᱟᱱᱟ, ᱛᱚᱵᱮ ᱥᱩᱨ ᱨᱮᱜᱮ ᱢᱤᱱᱟᱹᱧ ᱫᱚ᱾" ᱟᱨ ᱴᱷᱤᱠ ᱜᱮᱭᱟ, ᱱᱚᱸᱰᱮ ᱠᱷᱚᱱ ᱡᱷᱟᱲᱜᱨᱟᱢ ᱫᱚ ᱛᱤᱱᱟᱹᱜ, ᱤᱱᱠᱟᱹ 25-30 ᱠᱤᱞᱳᱢᱤᱴᱟᱨ ᱜᱟᱱ ᱦᱩᱭᱩᱜᱼᱟ ᱯᱟᱞᱮ, 25-30 ᱠᱤᱞᱳᱢᱤᱴᱟᱨ ᱜᱟᱱ᱾ ᱥᱳ ᱴᱷᱤᱠ ᱜᱮᱭᱟ, ᱪᱟᱞᱟᱣ ᱵᱚᱱ ᱪᱟᱞᱟᱣ ᱞᱮᱱ ᱜᱮ ᱡᱷᱟᱲᱜᱨᱟᱢ, ᱟᱞᱦᱟᱫᱤ ᱥᱟᱞᱟᱜ ᱧᱟᱯᱟᱢᱚᱜ ᱟᱨ ᱟᱡᱟᱜ ᱯᱷᱳᱴᱳ ᱵᱟᱠᱷᱟᱡ, ᱵᱟᱴ ᱴᱷᱤᱠ ᱜᱮᱭᱟ, ᱯᱷᱳᱴᱳ ᱦᱟᱸᱜ ᱮᱢᱟᱭ ᱦᱩᱭᱩᱜᱼᱟ ᱜᱤᱯᱷᱴ ᱞᱮᱠᱟ᱾ ᱛᱚ ᱫᱮᱞᱟ ᱵᱚᱱ ᱪᱟᱞᱟᱣ ᱞᱮᱱ ᱜᱮ, ᱪᱮᱫ ᱞᱮᱠᱟ ᱨᱤᱭᱮᱠᱥᱚᱱ ᱛᱟᱦᱮᱱ ᱠᱟᱱ ᱛᱟᱦᱮᱸᱜᱼᱟ, ᱛᱟᱦᱮᱱ ᱠᱟᱱᱟ ᱦᱟᱸᱜ ᱫᱤᱫᱤ ᱥᱟᱞᱟᱜ ᱧᱟᱯᱟᱢ ᱠᱟᱛᱮ᱾ ᱧᱮᱞ ᱤᱫᱤ ᱯᱮ ᱛᱟᱵᱚᱱ, ᱴᱷᱤᱠ ᱜᱮᱭᱟ, ᱧᱟᱯᱟᱢ ᱟᱵᱚ᱾ ᱢᱟᱢᱟᱭᱟ ᱱᱚᱛᱮ ᱨᱮ ᱫᱟᱹᱛᱟᱹᱱᱤᱜ ᱠᱟᱱᱟᱭ᱾ ᱪᱮᱫ ᱨᱮᱭᱟᱲ ᱪᱮᱫ ᱞᱮᱠᱟ ᱵᱩᱡᱷᱟᱹᱜ ᱠᱟᱱᱟ ᱢᱟᱢᱟᱭᱟ? ᱨᱮᱭᱟᱲ ᱫᱚ ᱵᱩᱡᱷᱟᱹᱜ ᱠᱟᱱ ᱜᱮᱭᱟ ᱵᱟᱹᱵᱩ᱾ ᱨᱮᱭᱟᱲ ᱫᱤᱱ ᱫᱚ ᱨᱮᱭᱟᱲ ᱜᱮ ᱫᱚ᱾ ᱨᱮᱭᱟᱲ ᱫᱤᱱ ᱫᱚ ᱨᱮᱭᱟᱲ ᱠᱟᱱᱟ, ᱦᱳᱭ, ᱡᱟᱹᱥᱛᱤ ᱥᱮ ᱠᱚᱢ? ᱱᱮᱛᱟᱨ ᱦᱚᱸ ᱜᱩᱸᱰᱟᱹ ᱜᱩᱞᱩᱜ ᱠᱟᱱ ᱜᱮᱭᱟ᱾ ᱦᱳᱭ᱾ ᱰᱟᱴᱟ ᱢᱟ ᱧᱩᱨ ᱪᱟᱵᱟᱭᱮᱱ ᱛᱟᱢᱟ᱾ ᱰᱟᱴᱟ ᱧᱩᱨ ᱪᱟᱵᱟᱜ ᱠᱟᱱ ᱛᱤᱧᱟ ᱵᱟᱹᱵᱩ, ᱚᱱᱟ ᱠᱷᱟᱹᱛᱤᱨ ᱛᱮ᱾ ᱵᱟᱹᱧ ᱜᱩᱣᱟᱹ ᱠᱷᱩ ᱞᱮᱱᱠᱷᱟᱱ ᱟᱹᱲᱤᱥ ᱜᱤᱧ ᱵᱟᱝᱜᱮ, ᱪᱟᱞᱟᱣ ᱩᱛᱟᱹᱨᱚᱜ ᱟᱹᱧ᱾ ᱪᱟᱞᱟᱣ ᱩᱛᱟᱹᱨᱚᱜ᱾ ᱰᱮᱨᱤᱜ ᱟᱹᱧ ᱦᱟᱸᱜ᱾ 8ᱴᱟ ᱦᱩᱭᱱᱟ᱾ ᱪᱟᱞᱟᱣ ᱜᱚᱫᱚᱜ ᱟᱢ ᱱᱤᱛ ᱨᱮᱜᱮ᱾ ᱦᱮᱸ᱾ ᱡᱷᱟᱲᱜᱨᱟᱢ ᱤᱧ ᱪᱟᱞᱟᱜᱼᱟ, ᱦᱤᱡᱩᱜ ᱟᱹᱧ ᱦᱟᱸᱜ᱾ ᱵᱚᱞᱚ ᱛᱚᱨᱟᱜ ᱟᱹᱧ, ᱦᱤᱡᱩᱜ ᱡᱚᱠᱷᱚᱡ ᱱᱚᱰᱮᱧ ᱵᱚᱞᱚᱱᱟ, ᱟᱫᱚ ᱚᱲᱟᱜ ᱤᱧ ᱪᱟᱞᱟᱜᱼᱟ᱾ ᱴᱷᱤᱠ ᱜᱮᱭᱟ᱾ ᱢᱟᱢᱟᱭᱳ ᱱᱟᱯᱟᱭ ᱜᱮ ᱢᱮᱱᱟᱭᱟ, ᱵᱟᱝ ᱢᱟᱢᱟᱭᱳ? ᱦᱚᱸ, ᱱᱟᱯᱟᱭ᱾ ᱱᱤᱛᱚᱜ ᱫᱚ ᱦᱟᱸᱜ ᱱᱟᱯᱟᱭ ᱜᱮ ᱢᱮᱱᱟᱭᱟ᱾ ᱴᱷᱤᱠ ᱜᱮᱭᱟ, ᱪᱚᱞᱚ ᱵᱚᱱ᱾ ᱥᱩᱴ ᱮᱜᱼᱟ᱾ ᱢᱟ ᱫᱤᱫᱤ ᱥᱟᱞᱟᱜ ᱢᱟ ᱧᱟᱯᱟᱢ ᱦᱩᱭ ᱠᱟᱱᱟ, ᱢᱮᱱᱠᱷᱟᱱ ᱟᱹᱰᱤ ᱢᱩᱪᱟᱹᱫ ᱚᱠᱛᱚ ᱨᱮ᱾ ᱛᱚ ᱟᱫᱚ ᱫᱤᱫᱤ ᱵᱚ ᱠᱩᱞᱤᱭᱟ ᱢᱟᱥᱮ ᱪᱮᱫ ᱞᱮᱠᱟᱭ ᱵᱩᱡᱷᱟᱹᱣ ᱠᱮᱜᱼᱟ? ᱵᱟᱭ ᱵᱟᱭ, ᱧᱟᱯᱟᱢ ᱟᱵᱚ ᱢᱟ ᱟᱨ ᱚᱱᱛᱮ ᱜᱮ᱾ ᱴᱷᱤᱠ ᱜᱮᱭᱟ, ᱢᱟ ᱛᱚᱵᱮ ᱵᱟᱭ ᱵᱟᱭ᱾ ᱴᱷᱤᱠ, ᱴᱷᱤᱠ᱾ ᱵᱟᱭ ᱵᱟᱭ ᱫᱤᱫᱤ, ᱵᱟᱭ ᱵᱟᱭ᱾ ᱫᱤᱫᱤ ᱥᱟᱞᱟᱜ ᱧᱟᱯᱟᱢ ᱢᱟ ᱦᱩᱭ ᱞᱮᱱᱟ, ᱵᱟᱴ ᱢᱤᱫ ᱜᱷᱟᱹᱲᱤᱡ ᱜᱮ, ᱵᱮᱥᱤ ᱜᱷᱟᱹᱲᱤᱡ ᱵᱟᱝ ᱠᱟᱛᱷᱟ ᱦᱩᱭ ᱞᱮᱱᱟ᱾ ᱟᱨ ᱡᱚᱭᱯᱨᱚᱠᱟᱥ ᱫᱟᱫᱟ ᱥᱟᱞᱟᱜ ᱦᱚᱸ᱾ ᱛᱚ ᱴᱷᱤᱠ ᱜᱮᱭᱟ, ᱟᱹᱰᱤ ᱱᱟᱯᱟᱭ ᱵᱩᱡᱷᱟᱹᱣ ᱮᱱᱟ ᱧᱟᱯᱟᱢ ᱠᱟᱛᱮᱫ᱾ ᱟᱨ ᱪᱟᱞᱟᱣ ᱮᱱᱟ ᱠᱤᱱᱛᱩ 9 ᱵᱟᱡᱮ ᱴᱨᱮᱱ ᱢᱮᱱᱟᱜᱼᱟ, ᱩᱱᱟᱹᱜ ᱚᱠᱛᱚ ᱢᱟ ᱵᱟᱝ ᱥᱮᱴᱮᱨ ᱦᱩᱭ ᱞᱮᱱᱟ, ᱢᱮᱱᱫᱚ ᱞᱟᱦᱟ ᱧᱚᱜ ᱨᱮ᱾ ᱟᱨ ᱥᱟᱸᱛᱨᱟᱜᱟᱪᱷᱤ ᱵᱟᱞᱟ ᱡᱟᱦᱟᱸ ᱞᱳᱠᱟᱞ ᱛᱟᱦᱮᱸᱜᱼᱟ ᱡᱷᱟᱲᱜᱨᱟᱢ ᱥᱟᱸᱛᱨᱟᱜᱟᱪᱷᱤ, ᱚᱱᱟ ᱛᱮᱜᱮ ᱨᱩᱣᱟᱹᱲ ᱮᱱᱟ᱾ ᱥᱳ ᱟᱹᱰᱤ ᱱᱟᱯᱟᱭ ᱵᱩᱡᱷᱟᱹᱣ ᱮᱱᱟ, ᱵᱟᱴ ᱱᱮᱠᱥᱴ ᱴᱟᱭᱤᱢ ᱚᱱᱠᱟ ᱜᱮ ᱡᱩᱫᱤ ᱧᱟᱯᱟᱢ ᱦᱩᱭᱩᱜ ᱠᱷᱟᱱ ᱵᱷᱟᱜᱮ ᱫᱷᱟᱹᱨᱤᱡ ᱦᱟᱸᱜ ᱵᱚ ᱨᱚᱯᱚᱲᱟ ᱟᱡ ᱥᱟᱞᱟᱜ ᱦᱟᱸᱜ᱾ ᱥᱳ ᱴᱷᱤᱠ ᱜᱮᱭᱟ, ᱧᱟᱯᱟᱢ ᱟᱵᱚ᱾ ᱪᱚᱞᱚ, ᱛᱮᱦᱮᱧᱟᱜ ᱫᱤᱱᱪᱚᱨᱭᱟ ᱠᱚ ᱥᱮ ᱛᱮᱦᱮᱧᱟᱜ ᱡᱟᱦᱟᱸ ᱠᱟᱹᱢᱤ ᱦᱚᱨᱟ ᱠᱚ ᱪᱮᱫ ᱞᱮᱠᱟ ᱛᱟᱦᱮᱱ ᱠᱟᱱ ᱛᱟᱵᱚᱱᱟ ᱦᱟᱸᱜ᱾ ᱥᱳ ᱴᱷᱤᱠ ᱜᱮᱭᱟ, ᱢᱟᱢᱚ ᱚᱲᱟᱜ ᱥᱮᱫ ᱵᱚ ᱨᱩᱣᱟᱹᱲ ᱞᱮᱱ ᱜᱮ ᱟᱨᱚ ᱫᱚᱦᱲᱟ᱾ ᱟᱨ ᱯᱟᱞᱮᱱ ᱦᱟᱸᱜ ᱡᱟᱦᱟᱸ ᱮᱠᱪᱩᱭᱮᱞᱤ ᱦᱚᱞᱟ ᱛᱟᱦᱮᱱ ᱠᱟᱛᱷᱟ ᱱᱚᱰᱮ, ᱵᱟᱴ ᱡᱟᱦᱟᱸ ᱠᱷᱟᱹᱛᱤᱨ ᱤᱧ ᱱᱚᱰᱮ ᱵᱟᱹᱧ ᱛᱟᱦᱮᱸ ᱞᱮᱱᱟ, ᱚᱱᱟ ᱨᱮᱭᱟᱜ ᱨᱤᱡᱚᱱ ᱫᱚ ᱦᱩᱭᱩᱜ ᱠᱟᱱᱟ ᱱᱚᱣᱟ ᱜᱮ ᱠᱤ ᱢᱟᱢᱚ ᱛᱟᱠᱚ ᱮᱠᱪᱩᱭᱮᱞᱤ ᱱᱚᱰᱮ ᱠᱚ ᱛᱟᱦᱮᱱ ᱛᱟᱦᱮᱸᱫ, ᱟᱨ ᱦᱚᱞᱟ ᱫᱚ ᱮᱠᱪᱩᱭᱮᱞᱤ ᱵᱟᱠᱚ ᱛᱟᱦᱮᱸᱜᱼᱟ, ᱢᱟᱢᱚ ᱚᱲᱟᱜ ᱠᱚ ᱨᱩᱣᱟᱹᱲ ᱟᱠᱟᱱ ᱛᱟᱦᱮᱸᱜᱼᱟ᱾ ᱟᱨ ᱢᱟᱢᱚ ᱚᱲᱟᱜ ᱠᱷᱚᱱ ᱱᱚᱰᱮ ᱫᱚ ᱡᱷᱟᱲᱜᱨᱟᱢ ᱫᱚ ᱞᱟᱜᱽᱵᱷᱟᱜᱽ 30 ᱠᱤᱞᱳᱢᱤᱴᱟᱨ ᱜᱟᱱ, ᱵᱟᱝ, 25 ᱠᱤᱞᱳᱢᱤᱴᱟᱨ ᱜᱟᱱ ᱦᱩᱭᱩᱜᱼᱟ, 20-25᱾ ᱛᱚ ᱵᱟᱠᱚ ᱛᱟᱦᱮᱸᱜᱼᱟ, ᱚᱱᱟ ᱛᱮᱜᱮ ᱱᱚᱰᱮᱱᱟᱜ ᱡᱟᱦᱟᱸ ᱫᱟ ᱴᱨᱟᱭᱵᱟᱞ ᱠᱟᱱᱮᱠᱥᱚᱱ ᱡᱟᱦᱟᱸ ᱯᱨᱳᱜᱨᱟᱢ ᱛᱟᱦᱮᱸᱜᱼᱟ ᱦᱚᱞᱟᱱᱟᱜ, ᱚᱱᱟᱧ ᱮᱴᱮᱱᱰᱟ ᱢᱮᱱᱛᱮ, ᱵᱟᱴ ᱮᱴᱮᱱᱰ ᱵᱟᱝ ᱜᱟᱱ ᱞᱮᱱᱟ᱾ ᱥᱳ ᱟᱨ ᱪᱮᱫ ᱤᱧ ᱞᱟᱹᱭᱟ, ᱴᱷᱤᱠ ᱜᱮᱭᱟ, ᱵᱟᱨᱭᱟ ᱯᱮᱭᱟ ᱢᱟᱱᱮ ᱯᱨᱳᱜᱨᱟᱢ ᱢᱤᱫ ᱫᱤᱱ ᱨᱮ ᱮᱴᱮᱱᱰ ᱫᱚ ᱵᱟᱭ ᱜᱟᱱᱚᱜᱼᱟ᱾ ᱦᱚᱞᱟ ᱜᱮ ᱮᱠᱪᱩᱭᱮᱞᱤ ᱞᱟᱥᱴ ᱵᱷᱤᱰᱤᱭᱳ ᱨᱮ ᱡᱟᱦᱟᱸ ᱯᱮ ᱧᱮᱞ ᱟᱠᱟᱫᱼᱟ, ᱚᱱᱟ ᱡᱟᱦᱟᱸ ᱪᱮᱫ ᱠᱚ ᱞᱟᱹᱭᱟ, ᱱᱤᱨᱢᱟᱭᱟ ᱢᱩᱵᱷᱤ ᱨᱮ ᱡᱟᱦᱟᱸ ᱯᱨᱤᱢᱤᱭᱟᱨ ᱛᱟᱦᱮᱸᱜᱼᱟ, ᱚᱱᱟ ᱨᱮᱢᱟ ᱥᱮᱞᱮᱫ ᱠᱟᱛᱮ ᱤᱧ ᱢᱚᱱᱮ ᱞᱮᱫ ᱤᱧ ᱱᱚᱰᱮ ᱜᱮ ᱢᱤᱫ ᱫᱤᱱ ᱨᱮ ᱮᱴᱮᱱᱰ ᱦᱩᱭᱩᱜᱼᱟ, ᱵᱟᱴ ᱵᱟᱝ ᱜᱟᱱ ᱞᱮᱱᱟ᱾ ᱛᱚ ᱴᱷᱤᱠ ᱜᱮᱭᱟ, ᱡᱟᱦᱟᱸ ᱠᱟᱱ ᱜᱮ ᱛᱟᱵᱚᱱ ᱦᱩᱭ ᱠᱟᱱᱟ᱾ ᱞᱟᱥᱴ ᱢᱳᱢᱮᱱᱴ ᱨᱮ ᱫᱤᱫᱤ ᱥᱟᱞᱟᱜ ᱧᱟᱯᱟᱢ ᱦᱩᱭᱮᱱ ᱜᱮᱭᱟ, ᱵᱟᱴ ᱵᱮᱥᱤ ᱜᱷᱟᱹᱲᱤᱡ ᱢᱟ ᱵᱟᱝᱟ᱾ ᱛᱚ ᱴᱷᱤᱠ ᱜᱮᱭᱟ, ᱪᱚᱞᱚ ᱵᱚᱱ ᱡᱷᱟᱲᱜᱨᱟᱢ ᱢᱟᱨᱠᱮᱴ ᱵᱚᱱ ᱮᱠᱥᱯᱞᱳᱨ ᱧᱚᱜ ᱞᱮᱜᱮ ᱠᱟᱹᱴᱤᱡ᱾ ᱥᱮᱛᱟᱜ ᱥᱮᱛᱟᱜ ᱯᱮ ᱧᱮᱞ ᱫᱟᱲᱮᱭᱟᱜᱼᱟ ᱵᱷᱟᱹᱭ, ᱢᱚᱛᱞᱚᱵ ᱡᱷᱟᱲᱜᱨᱟᱢ ᱢᱮᱱ ᱢᱟᱨᱠᱮᱴ ᱨᱮ, ᱢᱮᱱ ᱪᱚᱠ ᱨᱮ, ᱡᱟᱦᱟᱸ ᱯᱟᱸᱪ ᱢᱟᱛᱷᱟ ᱢᱳᱲ ᱠᱚ ᱞᱟᱹᱭᱟ, ᱚᱱᱟ ᱪᱚᱠ ᱨᱮᱭᱟᱜ ᱵᱷᱤᱲ ᱵᱷᱟᱲ ᱜᱟᱡᱟᱵ᱾ ᱱᱟᱛᱮ ᱦᱩᱭᱱᱟ ᱥᱴᱮᱥᱚᱱ, ᱟᱨ ᱱᱚᱛᱮ ᱫᱚ ᱦᱩᱭᱱᱟ ᱵᱷᱟᱹᱭ ᱯᱩᱨᱟᱹ ᱢᱚᱨᱱᱤᱝ ᱢᱚᱨᱱᱤᱝ ᱮᱠᱫᱚᱢ ᱯᱩᱨᱟᱹ ᱵᱷᱤᱲ ᱵᱷᱟᱲ ᱢᱮᱱᱟᱜᱼᱟ᱾ ᱟᱨ ᱴᱨᱟᱯᱷᱤᱠ ᱢᱮᱱᱟᱜᱼᱟ, ᱴᱨᱟᱯᱷᱤᱠ ᱨᱮ ᱣᱮᱴ ᱦᱩᱭ ᱠᱟᱱᱟ ᱱᱤᱡᱮᱨᱟᱜ ᱯᱟᱹᱨᱤ, ᱛᱤᱨᱮᱠᱚ ᱟᱲᱟᱜᱮᱫ ᱵᱚᱱᱟ ᱟᱵᱚ ᱦᱟᱸᱜ᱾ ᱵᱚᱦᱚᱛ ᱡᱟᱫᱟ ᱵᱷᱤᱲ ᱵᱷᱟᱲ, ᱦᱮᱠᱴᱤᱠ ᱜᱮᱭᱟ ᱛᱮᱦᱮᱧᱟᱜ ᱰᱮ ᱫᱚ᱾ ᱛᱚ ᱴᱷᱤᱠ ᱜᱮᱭᱟ, ᱱᱚᱰᱮ ᱨᱮ ᱢᱟᱥᱩᱨ ᱢᱤᱫᱴᱟᱝ ᱟᱹᱰᱤ ᱱᱟᱯᱟᱭ ᱞᱟᱪᱷᱟ ᱯᱟᱨᱟᱴᱷᱟ ᱧᱟᱢᱚᱜᱼᱟ, ᱱᱚᱰᱮ ᱵᱚᱱ ᱱᱟᱥᱛᱟ ᱧᱚᱜᱚᱜᱼᱟ, ᱤᱱᱟᱹ ᱯᱚᱨᱮ ᱟᱵᱚ ᱢᱟᱢᱚ ᱚᱲᱟᱜ ᱵᱚᱱ ᱨᱩᱣᱟᱹᱲᱟ᱾ ᱚᱸᱰᱮ ᱦᱟᱸᱜ ᱱᱮᱯᱟᱞᱤ ᱵᱟᱹᱵᱩ ᱢᱟᱭ ᱡᱟᱹᱯᱤᱫ ᱟᱠᱟᱫ ᱛᱟᱦᱮᱸ ᱮᱱᱟᱝ ᱢᱟ, ᱟᱨ ᱧᱟᱯᱟᱢ ᱵᱚ ᱱᱮᱯᱟᱞᱤ ᱵᱟᱹᱵᱩ ᱥᱟᱞᱟᱜ᱾ ᱤᱱᱟᱹ ᱯᱚᱨᱮ ᱟᱫᱚ ᱰᱟᱭᱨᱮᱠᱴ ᱵᱚ ᱪᱟᱞᱟᱜᱼᱟ ᱚᱲᱟᱜ ᱛᱮ, ᱡᱷᱟᱲᱠᱷᱚᱸᱰ ᱯᱚᱱᱚᱛ, ᱡᱷᱟᱲᱠᱷᱚᱸᱰ ᱫᱤᱥᱚᱢ ᱚᱲᱟᱜ ᱛᱮ᱾ ᱴᱷᱤᱠ᱾ ᱱᱚᱰᱮᱧ ᱦᱮᱡ ᱟᱠᱟᱱᱟ ᱞᱟᱪᱷᱟ ᱯᱟᱨᱟᱴᱷᱟ ᱡᱚᱢ᱾ ᱟᱨ ᱮᱠᱪᱩᱭᱮᱞᱤ ᱱᱚᱰᱮ ᱞᱟᱦᱟ ᱦᱚᱸᱧ ᱡᱚᱢ ᱵᱟᱲᱟ ᱟᱠᱟᱫ ᱜᱮᱭᱟ ᱟᱨ ᱟᱹᱰᱤ ᱢᱚᱥᱦᱩᱨ ᱜᱮᱭᱟ ᱱᱚᱰᱮᱱᱟᱜ ᱞᱟᱪᱷᱟ ᱯᱟᱨᱟᱴᱷᱟ᱾ ᱦᱚᱥᱯᱤᱴᱟᱞ ᱨᱳᱰ ᱨᱮ ᱢᱮᱱᱟᱜᱼᱟ ᱮᱠᱪᱩᱭᱮᱞᱤ᱾ ᱟᱨ ᱟᱹᱰᱤ ᱫᱤᱱ ᱨᱮ ᱞᱟᱦᱟ ᱢᱤᱫ ᱫᱤᱱ ᱦᱮᱡ ᱦᱩᱭ ᱞᱮᱱ ᱛᱟᱦᱮᱸᱫ, ᱟᱫᱚ ᱥᱮᱛᱟᱜ ᱵᱮᱲᱟ ᱱᱚᱰᱮᱧ ᱡᱚᱢ ᱠᱮᱜᱼᱟ, ᱟᱨᱮ ᱵᱷᱟᱹᱭ, ᱢᱚᱡᱽ ᱵᱩᱡᱷᱟᱹᱣ ᱮᱱᱟ᱾ ᱟᱨ ᱞᱟᱪᱷᱟ ᱯᱟᱨᱟᱴᱷᱟ ᱫᱚ ᱱᱚᱣᱟ ᱠᱚᱨᱮ ᱵᱟᱠᱚ ᱵᱮᱱᱟᱣ ᱵᱟᱲᱟᱭᱟ ᱛᱚ᱾ ᱛᱚ ᱴᱷᱤᱠ ᱜᱮᱭᱟ, ᱧᱮᱞ ᱞᱮᱜᱮ ᱵᱚᱱ ᱪᱮᱫ ᱞᱮᱠᱟ᱾ ᱚᱱᱟ ᱛᱟᱞᱟ ᱨᱮᱭᱟᱜ ᱫᱚ ᱞᱟᱪᱷᱟ ᱯᱟᱨᱟᱴᱷᱟ ᱠᱟᱱᱟ ᱟᱨ ᱱᱚᱣᱟ ᱫᱚ ᱟᱞᱩ ᱯᱟᱨᱟᱴᱷᱟ᱾ ᱨᱮᱰᱤ ᱮᱱᱟ ᱱᱟᱥᱛᱟ᱾ ᱟᱨ ᱱᱤᱛᱚᱜ ᱫᱚ ᱫᱩᱲᱩᱵ ᱠᱟᱛᱮ ᱵᱚ ᱡᱚᱢ ᱞᱮᱜᱮ ᱱᱚᱛᱮ ᱨᱮ᱾ ᱢᱚᱥᱛ ᱫᱷᱟᱨᱟ ᱮᱠᱫᱚᱢ᱾ ᱱᱚᱣᱟ ᱱᱤᱛᱚᱜ ᱫᱚ ᱥᱮᱴᱮᱨ ᱟᱠᱟᱱᱟᱹᱧ ᱛᱟᱵᱚᱱ ᱱᱩᱭ᱾ ᱦᱮᱸ, ᱚᱠᱟᱭᱮᱱᱟᱭ? ᱱᱟᱛᱮ ᱠᱚᱭᱚᱜ ᱢᱮ᱾ ᱱᱮᱯᱟᱞᱤ ᱵᱚᱭ ᱚᱠᱟ ᱞᱮᱠᱟᱭ ᱟᱠᱟ ᱟᱠᱟᱱᱟ, ᱦᱟᱹᱬᱩ ᱞᱮᱠᱟ᱾ ᱟᱨ ᱥᱮᱴᱮᱨᱮᱱᱟᱹᱧ ᱛᱟᱵᱚᱱ᱾ ᱢᱟᱢᱟᱭᱚ ᱦᱟᱱᱛᱮ ᱨᱮ ᱡᱚᱜ ᱵᱟᱲᱟᱭᱮᱫᱼᱟᱭ᱾ ᱟᱨ ᱢᱟ, ᱟᱠᱟ ᱟᱠᱟᱱ ᱫᱚᱢ? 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 ᱟᱠᱟ, ᱧᱩᱨ ᱮᱱᱟ, ᱧᱩᱨ ᱮᱱᱟ, ᱧᱩᱨ ᱮᱱᱟ, ᱧᱩᱨ ᱮᱱᱟ᱾ ᱵᱟᱵᱟ ᱨᱮ, ᱪᱮᱫ ᱦᱟᱢᱟᱞ ᱠᱟᱱᱟ? ᱪᱮᱫ ᱦᱟᱢᱟᱞ ᱠᱟᱱᱟ ᱭᱟ? ᱦᱟᱱᱛᱮ ᱦᱮᱞᱳ ᱟᱠᱚᱢ, ᱡᱚᱦᱟᱨ ᱜᱮ ᱢᱮᱛᱟ ᱠᱚᱢ, ᱡᱚᱦᱟᱨ ᱜᱮ᱾ ᱱᱚᱰᱮ ᱡᱚᱦᱟᱨ ᱜᱮ᱾ ᱡᱚᱦᱟᱨ ᱜᱮ᱾ ᱡᱳᱨ ᱛᱮ᱾ ᱡᱚᱦᱟᱨ ᱜᱮ᱾ ᱥᱟᱱᱟᱢ ᱠᱚ᱾ ᱥᱟᱱᱟᱢ ᱠᱚ᱾ ᱤᱧ ᱜᱮ? ᱤᱧ ᱜᱮ᱾ ᱪᱮᱫ ᱛᱟᱢ ᱧᱩᱛᱩᱢ? ᱪᱮᱫ ᱛᱟᱢ ᱧᱩᱛᱩᱢ? ᱱᱮᱯᱟᱞᱤ ᱵᱚᱭ᱾ ᱞᱟᱹᱭ ᱢᱮ, ᱤᱧ ᱜᱮ ᱱᱮᱯᱟᱞᱤ ᱵᱚᱭ᱾ ᱤᱧ ᱜᱮ ᱱᱮᱯᱟᱞᱤ ᱵᱚᱭ᱾ ᱪᱚᱞᱚ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱡᱚᱢ ᱵᱟᱭ ᱡᱚᱢᱮᱜᱼᱟ, ᱚᱱᱟ ᱛᱮᱜᱮ ᱛᱚ᱾ ᱦᱟᱯᱮ, ᱦᱟᱯᱮ᱾ ᱟᱨ ᱢᱤᱫ ᱫᱷᱟᱣ, ᱞᱟᱥᱴ, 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 ᱦᱮᱸ, ᱞᱟᱥᱴ᱾ ᱫᱤᱥᱟᱹᱜ ᱠᱟᱱᱟ ᱠᱚ᱾ ᱟᱹᱰᱤ ᱪᱮᱦᱨᱟ ᱥᱮᱛᱟ ᱧᱮᱞᱚᱜ ᱠᱟᱱᱟ ᱱᱩᱭ ᱫᱚ, ᱢᱟᱱᱮ ᱵᱷᱮᱜᱟᱨ ᱜᱮᱭᱟᱭ᱾ ᱠᱟᱱ ᱞᱟᱜᱟ ᱠᱮᱫᱮᱭᱟ᱾ ᱟᱞᱚᱢ ᱟᱲᱟᱜ ᱮᱭᱟ, ᱟᱞᱚᱢ ᱟᱲᱟᱜ ᱮᱭᱟ᱾ ᱪᱮᱫ ᱡᱚᱢᱮᱜᱼᱟᱭ? ᱪᱮᱫ ᱡᱚᱢᱮᱜᱼᱟᱭ? ᱦᱟᱹᱱᱤ, ᱦᱟᱹᱱᱤ ᱪᱮᱫ ᱡᱚᱢᱮᱜᱼᱟᱭ ᱦᱟᱹᱱᱤ? ᱱᱟᱛᱮ ᱜᱮ, ᱱᱟᱛᱮ᱾ ᱟᱪᱪᱷᱟ᱾ ᱫᱮ᱾ ᱚᱱᱛᱮ ᱫᱚ ᱵᱟᱝ, ᱚᱱᱛᱮ ᱫᱚ᱾ ᱪᱤᱠᱟᱹᱭᱮᱱᱟᱭ? ᱪᱤᱠᱟᱹᱭᱮᱱᱟᱭ? Handshake, handshake. ᱛᱩᱞᱮ ᱢᱮᱥᱮ, ᱛᱩᱞᱮ ᱢᱮᱥᱮ᱾ ᱛᱩᱞ ᱫᱟᱲᱮᱭᱟᱜ ᱥᱮ ᱵᱟᱝ? ᱛᱩᱞᱮ ᱢᱮ᱾ ᱦᱟᱢᱟᱞ ᱜᱮ᱾ ᱠᱟᱠᱟ ᱫᱮᱡᱚᱜ ᱠᱟᱱᱟ᱾ ᱦᱟᱹᱱᱤ᱾ ᱠᱷᱮᱞ ᱠᱟᱱᱟᱭ, ᱠᱷᱮᱞ ᱠᱟᱱᱟᱭ᱾ ᱪᱚᱞᱚ ᱵᱚᱱ ᱚᱲᱟᱜ ᱥᱮᱱ ᱵᱚᱱ ᱢᱚᱦᱰᱟ ᱞᱮᱱ ᱜᱮ ᱱᱤᱛᱚᱜ ᱫᱚ᱾ ᱢᱟ ᱮᱱᱠᱷᱟᱱ ᱦᱮᱡ ᱥᱮᱴᱮᱨ ᱤᱧ ᱯᱟᱭᱟᱨ ᱮᱱᱟ ᱱᱚᱰᱮ ᱛᱟᱵᱚᱱ᱾ ᱟᱨ ᱪᱮᱫ ᱤᱧ ᱞᱟᱹᱭᱟ, ᱟᱨ ᱠᱞᱟᱵᱽ ᱨᱮ ᱢᱤᱱᱟᱹᱧᱟ, ᱠᱞᱟᱵᱽ ᱤᱧ ᱥᱮᱴᱮᱨ ᱟᱠᱟᱱᱟ ᱛᱟᱵᱚᱱ᱾ ᱟᱨ ᱢᱟ ᱟᱞᱟᱫᱤ ᱥᱟᱞᱟᱜ ᱵᱚᱱ ᱚᱱᱠᱟ ᱵᱮᱥ ᱴᱷᱤᱠ ᱠᱟᱛᱷᱟ ᱨᱚᱯᱚᱲ ᱢᱟ ᱵᱟᱝ ᱦᱩᱭ ᱞᱮᱱᱟ᱾ ᱴᱷᱤᱠ ᱜᱮᱭᱟ, ᱚᱱᱠᱟ ᱜᱮ ᱟᱨᱚ ᱱᱮᱠᱥᱴ ᱵᱷᱤᱰᱤᱭᱳ ᱨᱮ ᱥᱮ ᱱᱮᱠᱥᱴ ᱮᱯᱤᱥᱳᱰ ᱨᱮᱵᱚᱱ ᱧᱟᱯᱟᱢ᱾ ᱚᱱᱠᱟ ᱜᱮ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ, ᱡᱚᱯᱲᱟᱣ ᱨᱮ ᱛᱟᱦᱮᱱ ᱛᱟᱵᱚᱱ ᱯᱮ ᱱᱚᱣᱟ ᱜᱷᱟᱨᱚᱸᱡᱽ ᱥᱟᱞᱟᱜ᱾ ᱥᱳ ᱴᱷᱤᱠ ᱜᱮᱭᱟ, ᱧᱟᱯᱟᱢ ᱟᱵᱚᱱ ᱮᱱᱠᱷᱟᱱ ᱱᱮᱠᱥᱴ ᱵᱷᱤᱰᱤᱭᱳ ᱨᱮ᱾ ᱢᱟ ᱯᱮ ᱠᱩᱥᱤ ᱟᱠᱟᱫ ᱠᱷᱟᱱ ᱱᱚᱣᱟ ᱵᱷᱤᱰᱤᱭᱳ ᱠᱚ ᱞᱟᱭᱤᱠ, ᱥᱮᱭᱟᱨ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧᱟ᱾ ᱟᱨ ᱵᱟᱥ ᱤᱱᱠᱟᱹ ᱜᱮ, ᱵᱟᱭ ᱵᱟᱭ, ᱡᱚᱦᱟᱨ, ᱵᱟᱭ ᱡᱚᱦᱟᱨ᱾